ᱠᱚᱜᱮ ᱡᱚᱦᱟᱨ᱾ ᱟᱨ ᱛᱮᱦᱮᱧ ᱫᱚ ᱟᱞᱮ ᱡᱟᱦᱟᱱ ᱢᱤᱫᱴᱟᱝ ᱠᱟᱹᱢᱤ ᱠᱷᱟᱹᱛᱤᱨ ᱟᱞᱮ ᱛᱮᱦᱮᱧ ᱫᱤᱥᱚᱢ ᱞᱮ ᱪᱟᱞᱟᱜ ᱠᱟᱱᱟ᱾ ᱛᱚ ᱧᱮᱞ ᱞᱮᱜᱮ ᱵᱚᱱ ᱚᱠᱚᱭ ᱪᱮᱫ ᱞᱮᱠᱟ ᱠᱚ ᱥᱟᱡᱚᱜ ᱠᱟᱱᱟ᱾ ᱮ ᱵᱩᱡᱤ, ᱪᱮᱫ ᱞᱮᱠᱟᱢ ᱵᱩᱡᱷᱟᱹᱣᱮᱫᱼᱟ ᱟᱹᱰᱤ ᱫᱤᱱ ᱯᱚᱨ ᱫᱤᱥᱚᱢ ᱪᱟᱞᱟᱜ ᱠᱷᱟᱹᱛᱤᱨ? ᱵᱮᱥ ᱜᱮ, ᱨᱟᱹᱥᱠᱟᱹ ᱜᱮ᱾ ᱛᱟᱦᱞᱮ ᱚᱠᱟ ᱨᱮᱵᱚᱱ ᱪᱟᱞᱟᱜ ᱠᱟᱱᱟ? ᱯᱟᱹᱭᱠᱟᱹ ᱢᱟᱢᱚ ᱚᱲᱟᱜ, ᱯᱟᱯᱟ ᱢᱟᱢᱚ ᱚᱲᱟᱜ᱾ ᱛᱮᱦᱮᱧ ᱯᱟᱹᱭᱠᱟᱹ ᱞᱮ ᱪᱟᱞᱟᱜ ᱠᱟᱱᱟ᱾ ᱟᱫᱚ ᱟᱢ ᱪᱮᱫ ᱞᱮᱠᱟᱢ ᱵᱩᱡᱷᱟᱹᱣᱮᱫᱼᱟ ᱯᱟᱯᱟ? ᱵᱚᱛᱚᱨ ᱜᱮᱢ ᱵᱩᱡᱷᱟᱹᱣᱮᱫᱼᱟ ᱠᱤ ᱟᱢ ᱜᱮ ᱰᱨᱟᱭᱵᱷᱤᱝ ᱛᱟᱢᱟ? ᱵᱚᱛᱚᱨ ᱫᱚ ᱵᱟᱝᱟ, ᱢᱟᱱᱮ ᱠᱟᱹᱴᱤᱡ ᱪᱟᱯ ᱢᱮᱱᱟᱜᱼᱟ᱾ ᱱᱤᱛᱚᱜ 1ᱴᱟ ᱵᱟᱡᱟᱜ ᱠᱟᱱᱟ ᱛᱚ᱾ ᱞᱮᱴ ᱮᱱᱟᱞᱮ ᱠᱟᱹᱴᱤᱡ᱾ ᱦᱳᱭ, ᱦᱳᱭ᱾ ᱪᱮᱫ ᱞᱮᱠᱟ ᱟᱨᱟᱢ ᱥᱮ ᱥᱮᱴᱮᱨ ᱜᱟᱱᱚᱜᱼᱟ ᱵᱮᱥ ᱵᱮᱥ ᱛᱮ, ᱚᱱᱟᱜᱮ᱾ ᱟᱨ ᱵᱩᱡᱤ ᱠᱟᱹᱴᱤᱡ ᱨᱩᱣᱟᱹ ᱨᱩᱣᱟᱹ ᱧᱚᱜᱚᱜ ᱠᱟᱱ ᱛᱟᱦᱮᱸᱫ, ᱛᱚ ᱚᱱᱟ ᱠᱷᱟᱹᱛᱤᱨ ᱠᱟᱹᱴᱤᱡ ᱛᱮᱦᱮᱧ ᱞᱮᱴ ᱞᱮ ᱩᱰᱩᱠᱚᱜ ᱠᱟᱱᱟ᱾ ᱟᱨ ᱢᱟ, ᱟᱢ ᱪᱮᱫ ᱞᱮᱠᱟᱢ ᱵᱩᱡᱷᱟᱹᱣᱮᱫᱼᱟ? ᱢᱟ, ᱱᱤᱛᱚᱜ ᱮᱢ ᱥᱟᱡᱚᱜ ᱠᱟᱱ ᱜᱮᱭᱟ᱾ ᱤᱧ ᱫᱚ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱨ ᱢᱟ ᱦᱟᱸᱜ ᱥᱟᱹᱨᱤ ᱠᱟᱱ ᱜᱮ᱾ ᱯᱩᱨᱟᱹ ᱦᱤᱨᱳᱭᱤᱱ ᱵᱮᱱᱟᱜ ᱠᱟᱱᱟᱭ ᱛᱮᱦᱮᱧ ᱫᱚ᱾ ᱛᱚ ᱱᱤᱛᱚᱜ ᱟᱞᱮ ᱞᱮ ᱥᱚᱡᱷᱮ ᱠᱟᱱᱟ ᱟᱨ ᱱᱚᱜᱼᱚᱭ ᱵᱩᱡᱤ ᱫᱩᱲᱩᱵ ᱟᱠᱟᱱᱟᱭ, ᱯᱟᱯᱟ ᱟᱨ ᱢᱟ ᱚᱲᱟᱜ ᱨᱮ ᱢᱮᱱᱟᱭᱟ᱾ ᱟᱨ ᱟᱞᱮ ᱢᱟ ᱱᱤᱛᱚᱜ ᱞᱮ ᱪᱟᱞᱟᱜ ᱞᱟᱹᱜᱤᱫ᱾ ᱟᱨ ᱡᱷᱚᱛᱚ ᱦᱚᱲ ᱯᱮ ᱵᱟᱲᱟᱭᱟ ᱠᱤ ᱟᱞᱮ ᱚᱲᱟᱜ ᱨᱮ ᱢᱤᱫᱴᱟᱝ ᱯᱮᱴ ᱥᱮᱛᱟ ᱢᱮᱱᱟᱭᱟ᱾ ᱛᱚ ᱟᱯᱮ ᱠᱚ ᱟᱫᱚ ᱩᱱᱤᱭᱟᱜ ᱮᱠᱥᱯᱨᱮᱥᱚᱱ ᱧᱮᱞ ᱛᱟᱭ ᱯᱮ, ᱪᱮᱫ ᱞᱮᱠᱟᱭ ᱪᱩᱯ ᱪᱟᱵᱟ ᱟᱠᱟᱱᱟ᱾ ᱵᱩᱡᱷᱟᱹᱣ ᱧᱟᱢᱮ ᱟᱞᱮ ᱞᱮ ᱪᱟᱞᱟᱜ ᱠᱟᱱᱟ ᱟᱨ ᱚᱲᱟᱜ ᱨᱮ ᱮᱠᱞᱟᱭ ᱛᱟᱦᱮᱱᱟ, ᱮᱠᱞᱟ ᱟᱭ᱾ ᱟᱫᱚ ᱢᱟᱱᱮ ᱡᱚᱠᱷᱚᱱ ᱞᱮ ᱪᱟᱞᱟᱜᱼᱟ ᱛᱚ ᱱᱚᱝᱠᱟ ᱜᱮ ᱪᱩᱯ ᱪᱟᱵᱟ ᱠᱚᱜᱼᱟᱭ, ᱢᱟᱱᱮ ᱯᱩᱨᱟᱹ ᱦᱚᱲ ᱞᱮᱠᱟ ᱮᱠᱫᱚᱢ ᱟᱹᱲᱤᱥ ᱠᱚᱜᱼᱟᱭ᱾ ᱴᱟᱴᱟ᱾ ᱴᱟᱴᱟ, ᱵᱟᱭ ᱵᱟᱭ᱾ ᱪᱟᱞᱟᱜ᱾ ᱦᱮᱸ? ᱫᱟᱠᱟ ᱡᱚᱢ ᱠᱟᱜᱼᱟ? ᱨᱩᱴᱤ ᱠᱚ ᱮᱢᱟᱫᱮ ᱛᱟᱦᱮᱸᱫ ᱥᱮᱛᱟᱜ ᱨᱮ᱾ ᱞᱟᱥᱴ ᱨᱮ ᱯᱟᱯᱟ ᱥᱟᱞᱟᱜ ᱠᱷᱮᱞ ᱵᱟᱲᱟ ᱵᱮᱥᱤ ᱵᱩᱡᱷᱟᱹᱜᱼᱟ᱾ ᱟᱫᱚ ᱡᱚᱠᱷᱚᱱ ᱯᱮ ᱠᱚᱞᱮ ᱵᱟᱹᱜᱤ ᱦᱚᱴᱚᱣᱟᱭᱟ, ᱛᱚ ᱤᱧ ᱢᱟᱢᱟ ᱵᱩᱡᱤ ᱜᱮ ᱦᱤᱡᱩᱜ ᱛᱮ ᱱᱩᱭ ᱫᱚ ᱥᱟᱵᱫᱷᱟᱱ ᱥᱮ ᱢᱟᱱᱮ ᱡᱚᱢᱟᱜ ᱠᱚ ᱮᱢᱟᱭᱟ᱾ ᱠᱚᱞᱮ ᱵᱟᱹᱜᱤ ᱦᱚᱴᱚᱣᱟᱭ ᱠᱟᱱᱟ, ᱮᱠᱞᱟ ᱜᱮ ᱵᱩᱡᱷᱟᱹᱣᱮᱫᱟᱭ᱾ ᱯᱟᱯᱟᱭ ᱧᱮᱞᱮ ᱠᱟᱱᱟ ᱥᱮ, ᱚᱱᱟ ᱠᱷᱟᱹᱛᱤᱨ᱾ ᱟᱨ ᱯᱮ ᱠᱚ᱾ ᱯᱮ ᱠᱚ, ᱵᱟᱭ ᱵᱟᱭ᱾ ᱴᱟᱴᱟ᱾ ᱛᱟᱦᱮᱱ ᱯᱮ ᱦᱟᱸᱜ ᱚᱲᱟᱜ ᱨᱮ᱾ ᱵᱟᱭ ᱵᱟᱭ ᱯᱮ ᱠᱚ᱾ ᱛᱚ ᱩᱰᱩᱠ ᱮᱱᱟᱞᱮ ᱟᱞᱮ᱾ ᱟᱞᱮ ᱩᱰᱩᱠ ᱢᱟᱞᱮ ᱩᱰᱩᱠ ᱮᱱᱟ, ᱯᱟᱯᱟ ᱫᱚ ᱟᱡᱟᱜ ᱡᱩᱛᱟᱹᱭ ᱦᱤᱲᱤᱧ ᱦᱚᱴᱚ ᱠᱟᱜᱼᱟ, ᱪᱚᱯᱯᱚᱞ ᱛᱮ ᱦᱤᱡᱩᱜ ᱠᱟᱱᱟᱭ ᱟᱨᱦᱚᱸ ᱪᱟᱞᱟᱜ ᱠᱟᱱᱟ᱾ ᱱᱚᱰᱮ ᱟᱞᱮ ᱫᱟᱫᱩ ᱫᱮᱡ ᱛᱚᱨᱟᱜ ᱟᱭ, ᱛᱚ ᱪᱮᱫ ᱠᱤ ᱱᱩᱭ ᱜᱮ ᱟᱞᱮ ᱫᱮᱠᱷᱟᱣ ᱤᱫᱤᱭᱟᱞᱮ ᱱᱟᱜ ᱨᱟᱥᱛᱟ ᱠᱚ᱾ ᱚᱠᱟᱭ ᱱᱟᱠᱤᱱ ᱵᱩᱱᱤ ᱛᱟᱹᱠᱤᱱ? ᱛᱚ ᱦᱤᱡᱩᱜ ᱠᱟᱱᱟᱭ᱾ ᱛᱚ ᱛᱮᱦᱮᱧ ᱢᱚᱬᱮ ᱦᱚᱲ ᱞᱮ ᱪᱟᱞᱟᱜᱼᱟ᱾ ᱛᱚ ᱱᱚᱜᱼᱚᱭ 5 ᱱᱚᱢᱵᱚᱨ ᱠᱷᱚᱱ ᱞᱮ ᱚᱰᱚᱠ ᱮᱱᱟ᱾ ᱚᱱᱟ ᱟᱞᱮ 2 ᱱᱚᱢᱵᱚᱨ ᱟᱹᱛᱩ ᱠᱷᱚᱱ ᱞᱮ ᱩᱰᱩᱠ ᱮᱱᱟ, ᱱᱤᱛᱚᱜ ᱢᱮᱱ ᱨᱟᱥᱛᱟ ᱛᱮ ᱪᱟᱞᱟᱜ ᱠᱟᱱᱟ᱾ ᱡᱟᱹᱯᱤᱫᱮᱜᱼᱟ, ᱛᱤᱱ ᱥᱚᱢᱚᱭ ᱡᱟᱹᱯᱤᱫ ᱟᱠᱟᱫᱼᱟ? ᱴᱷᱤᱠ ᱜᱮ? ᱡᱟᱹᱯᱤᱫ ᱟᱠᱟᱫ, ᱟᱢ ᱫᱚ ᱡᱟᱹᱯᱤᱫ᱾ ᱜᱟᱹᱰᱤᱢ ᱪᱟᱹᱞᱩᱭᱟ ᱥᱮ ᱤᱧᱟᱹᱜ ᱠᱟᱛᱷᱟᱢ ᱟᱸᱡᱚᱢᱟ? ᱡᱮ ᱠᱮᱢᱮᱨᱟᱭ ᱧᱮᱞ ᱠᱟᱫᱮᱭᱟ, ᱢᱮᱱ ᱛᱟᱦᱮᱱᱟ, "ᱱᱩᱭ ᱧᱮᱞ ᱯᱮ, ᱡᱟᱹᱯᱤᱫ ᱟᱠᱟᱫ᱾" ᱟᱢ ᱱᱤᱛᱚᱜ ᱤᱧ ᱡᱟᱹᱯᱤᱫᱮᱜᱼᱟ᱾ ᱪᱮᱠᱟᱢ ᱵᱩᱡᱷᱟᱹᱣᱮᱫᱼᱟ? ᱨᱟᱹᱥᱠᱟᱹᱢ ᱵᱩᱡᱷᱟᱹᱣᱮᱫᱼᱟ? ᱱᱤᱛᱚᱜ ᱟᱞᱮ ᱜᱟᱹᱰᱤ ᱞᱮ ᱛᱤᱸᱜᱩ ᱠᱟᱜᱼᱟ, ᱜᱟᱹᱰᱤ ᱞᱮ ᱨᱮᱥᱴ ᱮᱜᱼᱟ᱾ ᱟᱫᱚ ᱢᱤᱫᱴᱟᱝ ᱨᱮᱥᱴᱩᱨᱮᱱᱴ ᱞᱮᱠᱟᱱᱟᱜ ᱨᱮ ᱞᱮᱠᱟᱱᱟᱜ ᱫᱚ ᱵᱟᱝ, ᱨᱮᱥᱴᱩᱨᱮᱱᱴ ᱠᱟᱱᱟ᱾ ᱦᱳᱭ, ᱨᱮᱥᱴᱩᱨᱮᱱᱴ ᱞᱮ ᱦᱮᱡ ᱠᱟᱱᱟ᱾ ᱢᱟ ᱩᱵ ᱥᱴᱟᱭᱤᱞ ᱵᱟᱲᱟᱭᱮᱫᱼᱟᱭ᱾ ᱞᱩᱠᱷᱟ ᱠᱟᱱ ᱛᱟᱭ, ᱞᱩᱠᱷᱟ ᱠᱟᱱ ᱛᱟᱭ ᱛᱮ ᱟᱨ ᱤᱧᱟᱹᱜ ᱩᱵ ᱛᱤᱱᱟᱹᱜ ᱪᱚᱨᱚᱠ ᱤᱧᱟᱹᱜ ᱱᱟᱹᱠᱤᱡ ᱦᱚᱸ᱾ ᱯᱩᱡᱤ ᱫᱚᱭ ᱟᱬᱜᱚᱭᱮᱱᱟ, ᱡᱩᱛᱟᱹ ᱫᱚ ᱟᱹᱜᱩᱭ ᱦᱤᱲᱤᱧ ᱠᱮᱜᱼᱟ᱾ ᱟᱨ ᱱᱤᱛᱚᱜ ᱠᱷᱩᱵ ᱮ ᱥᱤᱛᱩᱝ ᱠᱟᱜᱼᱟ᱾ ᱟᱨ ᱵᱟᱡᱟᱜ ᱠᱟᱱᱟ ᱟᱢᱟᱜ 3:30 ᱠᱚᱥᱮᱱ ᱵᱟᱡᱟᱜ ᱠᱟᱱᱟ᱾ ᱪᱮᱫ ᱠᱚᱥᱮᱱ, ᱠᱚᱥᱮᱱ? ᱦᱳᱭ, 3:30 ᱵᱟᱡᱟᱜ ᱠᱟᱱᱟ᱾ ᱱᱚᱣᱟ ᱫᱚᱠᱟᱱ ᱫᱚ ᱟᱞᱮ ᱡᱚᱠᱷᱚᱱ ᱜᱳᱞᱟᱜᱷᱟᱴ ᱥᱮᱱ ᱛᱮᱞᱮ ᱦᱤᱡᱩᱜᱼᱟ, ᱛᱚ ᱱᱚᱣᱟ ᱫᱚᱠᱟᱱ, ᱢᱟᱱᱮ ᱱᱚᱣᱟ ᱨᱮᱥᱴᱩᱨᱮᱱᱴ ᱨᱮᱜᱮ ᱞᱮ ᱵᱚᱞᱚᱱ ᱜᱮᱭᱟ, ᱪᱮᱫᱟᱜ ᱠᱤ ᱱᱚᱰᱮ ᱫᱚ ᱪᱤᱱᱦᱟᱹᱣ ᱜᱮᱭᱟ, ᱢᱟᱱᱮ ᱯᱚᱨᱤᱪᱚᱭ ᱜᱮᱭᱟᱞᱮ, ᱚᱱᱟ ᱠᱷᱟᱹᱛᱤᱨ᱾ ᱛᱚ ᱱᱤᱛᱚᱜ ᱟᱞᱮ ᱪᱟ ᱠᱚᱞᱮ ᱧᱩ ᱠᱮᱜᱼᱟ᱾ ᱢᱟ ᱛᱟᱠᱚ ᱪᱟ ᱠᱚ ᱧᱩ ᱠᱮᱜᱼᱟ, ᱤᱧ ᱫᱚ ᱛᱷᱟᱢᱥ ᱟᱯ ᱧᱩ ᱠᱮᱜᱼᱟ᱾ ᱵᱟᱹᱧ ᱯᱨᱚᱢᱳᱴᱮᱜᱼᱟ, ᱟᱞᱚ ᱵᱩᱡᱷᱟᱹᱣ᱾ ᱨᱳᱱᱟᱞᱰᱳ ᱞᱮᱠᱟᱧ ᱛᱟᱦᱮᱸ ᱠᱟᱱᱟ᱾ ᱪᱚᱥᱢᱟ ᱦᱚᱨᱚᱜ ᱠᱟᱛᱮ ᱪᱟᱭ ᱧᱩ ᱠᱮᱜᱼᱟ᱾ ᱚ, ᱪᱮᱫ ᱞᱮᱠᱟᱧ ᱵᱩᱡᱷᱟᱹᱣ ᱠᱮᱫ? ᱦᱮᱸ᱾ ᱟᱹᱞᱤᱧ ᱫᱮᱠᱷᱟ᱾ ᱫᱟᱫᱩ ᱦᱚᱸᱭ ᱧᱩ ᱠᱮᱜᱼᱟ ᱪᱟ᱾ ᱵᱩᱡᱤ ᱧᱩᱭᱮᱫ ᱜᱮᱭᱟᱭ᱾ ᱪᱟ ᱧᱩ ᱠᱟᱛᱮ ᱵᱩᱰᱤ? ᱫᱟᱠᱟ ᱧᱩ ᱠᱟᱛᱮ᱾ ᱚ, ᱵᱟᱝ᱾ ᱫᱟᱜ, ᱫᱟᱜ, ᱵᱤᱴᱤ ᱠᱷᱚᱡᱮ ᱛᱟᱦᱮᱸ ᱱᱚᱣᱟ᱾ ᱟᱨᱦᱚᱸ ᱜᱟᱹᱰᱤ ᱨᱮ ᱫᱮᱡ ᱠᱟᱛᱮ ᱟᱨᱦᱚᱸ 2-3 ᱜᱷᱚᱱᱴᱟ᱾ ᱜᱟᱹᱰᱤ ᱞᱮ ᱞᱟᱲᱟᱣ ᱠᱟᱜᱼᱟ ᱠᱚᱞᱟᱨᱟᱴ ᱠᱚᱨᱮ ᱠᱷᱚᱱ ᱨᱟᱥᱛᱟ᱾ ᱟᱹᱰᱤ ᱨᱮᱥ ᱪᱟᱞᱟᱜ ᱠᱟᱱᱟ᱾ ᱱᱚᱣᱟ ᱫᱚ ᱦᱩᱭᱩᱜ ᱠᱟᱱᱟ ᱱᱚᱭᱟᱜᱨᱟᱢ ᱵᱤᱨ, ᱚᱠᱟ ᱞᱮ ᱯᱟᱨᱚᱢᱮᱜᱼᱟ ᱱᱤᱛᱚᱜ᱾ ᱯᱟᱯᱟᱭ ᱪᱟᱹᱞᱩᱭᱮᱜᱼᱟ ᱥᱟᱨᱡᱚᱢ ᱵᱤᱨ᱾ ᱛᱚ ᱯᱟᱯᱟ ᱱᱚᱱᱛᱮᱱᱟᱜ ᱢᱤᱫᱴᱮᱱ ᱥᱴᱳᱨᱤ ᱞᱟᱹᱭ ᱟᱹᱫᱤᱧᱟᱭ, ᱡᱚᱠᱷᱚᱱ ᱟᱡ ᱵᱳᱨᱰ ᱮᱠᱡᱟᱢ ᱮ ᱮᱢᱮᱫ ᱛᱟᱦᱮᱸᱫ, ᱛᱚ ᱱᱚᱰᱮᱱᱟᱜ ᱜᱮ, ᱱᱚᱭᱟᱜᱨᱟᱢ ᱦᱳᱭ᱾ ᱨᱮᱜᱮ, ᱢᱟᱱᱮ ᱱᱚᱰᱮ ᱜᱮ ᱢᱤᱫᱴᱮᱱ ᱥᱠᱩᱞ ᱛᱟᱦᱮᱸ ᱠᱟᱱᱟ, ᱚᱸᱰᱮ ᱜᱮ ᱵᱳᱨᱰ ᱯᱚᱨᱤᱠᱠᱷᱟ ᱫᱚ ᱮᱢ ᱦᱩᱭ ᱠᱟᱱᱟ᱾ ᱱᱚᱣᱟ ᱱᱚᱭᱟᱜᱨᱟᱢ ᱨᱮᱜᱮ ᱢᱤᱫᱴᱮᱱ ᱥᱠᱩᱞ ᱛᱟᱦᱮᱸ ᱠᱟᱱᱟ, ᱚᱸᱰᱮ ᱜᱮ ᱯᱟᱯᱟ ᱵᱳᱨᱰ ᱮᱠᱡᱟᱢ ᱮ ᱮᱢ ᱞᱮᱜᱼᱟ᱾ ᱛᱚ ᱚᱱᱟ ᱥᱩᱨ ᱨᱮᱜᱮ ᱱᱚᱣᱟ ᱵᱤᱨ ᱦᱚᱸ ᱢᱮᱱᱟᱜᱼᱟ᱾ ᱩᱱ ᱥᱚᱢᱚᱭ ᱫᱚ ᱱᱚᱣᱟ ᱨᱟᱥᱛᱟ ᱩᱱᱟᱹᱜ ᱚᱥᱟᱨ ᱵᱟᱝ ᱛᱟᱦᱮᱸ ᱠᱟᱱᱟ᱾ ᱱᱮᱛᱟᱨ ᱚᱥᱟᱨ ᱟᱠᱟᱱᱟ, ᱩᱱ ᱥᱚᱢᱚᱭ ᱫᱚ ᱱᱟᱱᱦᱟ ᱧᱚᱜ ᱜᱮ ᱛᱟᱦᱮᱸ ᱠᱟᱱᱟ᱾ ᱡᱚᱠᱷᱚᱱ ᱤᱧ ᱵᱤᱨ ᱛᱟᱞᱟ ᱠᱚᱛᱮᱧ ᱪᱟᱞᱟᱜᱼᱟ ᱥᱮ, ᱟᱹᱰᱤ ᱪᱚᱨᱚᱠ ᱤᱧ ᱵᱩᱡᱷᱟᱹᱣᱟ᱾ ᱛᱚ ᱱᱤᱛᱚᱜ ᱟᱞᱮ ᱠᱩᱲᱤᱠᱟ ᱢᱟᱪᱷᱟᱱᱤ ᱞᱮ ᱥᱮᱴᱮᱨ ᱟᱠᱟᱫᱼᱟ ᱟᱨ ᱯᱟᱯᱟᱭ ᱞᱟᱹᱭᱟ ᱱᱚᱸᱰᱮᱱᱟᱜ ᱢᱤᱫᱴᱮᱱ ᱡᱤᱱᱤᱥ ᱟᱹᱰᱤ ᱯᱷᱮᱢᱟᱥᱟ ᱱᱚᱸᱰᱮ ᱥᱩᱨ ᱨᱮᱜᱮ᱾ ᱛᱚ ᱯᱟᱯᱟ ᱟᱢ ᱜᱮ ᱞᱟᱹᱭ ᱢᱮ, ᱱᱚᱸᱰᱮᱱᱟᱜ ᱪᱮᱫ ᱢᱤᱫᱴᱮᱱ ᱡᱤᱱᱤᱥ ᱚᱱᱟ ᱯᱷᱮᱢᱟᱥᱟ? ᱱᱚᱸᱰᱮ ᱜᱚᱡᱟ ᱟᱹᱰᱤ ᱵᱮᱥ ᱤᱧ ᱵᱩᱡᱷᱟᱹᱣᱟ, ᱠᱟᱨᱚᱱ ᱦᱩᱭᱩᱜ ᱠᱟᱱᱟ ᱜᱚᱡᱟ ᱱᱚᱸᱰᱮ ᱟᱹᱰᱤ ᱥᱮᱬᱟ ᱥᱮᱬᱟ ᱠᱚ ᱵᱮᱱᱟᱣᱟ ᱟᱨ ᱫᱟᱢ ᱦᱚᱸ ᱠᱚᱢ ᱜᱮᱭᱟ᱾ ᱦᱮᱸ ᱥᱮ, ᱟᱫᱚ ᱱᱤᱛᱚᱜ ᱪᱮᱫ ᱛᱤᱱ ᱥᱮᱬᱟ ᱠᱚ ᱵᱮᱱᱟᱣ ᱠᱟᱜ ᱚᱱᱟ ᱜᱮ ᱧᱮᱞ ᱨᱮᱱᱟᱜ ᱡᱤᱱᱤᱥ ᱠᱟᱱᱟ᱾ ᱫᱟᱢ ᱰᱷᱮᱨ ᱟᱠᱟᱱ ᱠᱷᱟᱱ᱾ ᱛᱚ ᱧᱮᱞᱮᱫᱼᱟ ᱠᱚ ᱚᱠᱟ ᱠᱚ ᱦᱟᱛᱟᱣᱟ᱾ ᱯᱟᱯᱟ ᱚᱱᱟ ᱜᱚᱡᱟ ᱠᱩᱥᱤᱭᱟᱜᱼᱟ, ᱱᱚᱜᱼᱚ ᱱᱚᱣᱟ ᱠᱚ᱾ ᱱᱚᱣᱟ ᱵᱚᱱ ᱦᱟᱛᱟᱣ ᱞᱮᱜᱮ, ᱱᱚᱣᱟ᱾ ᱧᱮᱞᱮᱫᱼᱟᱭ ᱱᱟᱦᱟᱜ ᱚᱠᱟᱭ ᱦᱟᱛᱟᱣᱮᱫᱼᱟ᱾ ᱯᱟᱯᱟ ᱢᱟ ᱚᱱᱟᱴᱟᱜ ᱮ ᱠᱩᱥᱤᱭᱟᱜᱼᱟ᱾ ᱛᱚ ᱯᱟᱯᱟ, ᱱᱚᱣᱟ ᱟᱢᱟᱜ ᱪᱮᱫᱟᱜ ᱯᱷᱮᱵᱟᱨᱮᱴ? ᱧᱮᱞ ᱢᱮ, ᱥᱟᱭᱤᱡ ᱧᱮᱞ ᱢᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱯᱮ, ᱟᱹᱰᱤ ᱢᱟᱨᱟᱝ ᱢᱟᱨᱟᱝ ᱟᱜ᱾ ᱦᱳᱭ, ᱦᱳᱭ᱾ ᱟᱞᱮ ᱠᱚᱞᱞᱟᱱᱤ ᱫᱚ ᱵᱟᱹᱱᱩᱜᱼᱟ, ᱚᱱᱟ ᱦᱚᱸ ᱟᱹᱰᱤ, ᱠᱚᱞᱞᱟᱱᱤ ᱫᱚ ᱟᱹᱰᱤ ᱠᱟᱹᱴᱤᱡ ᱠᱟᱹᱴᱤᱡ ᱟᱜ᱾ ᱟᱨ ᱱᱚᱰᱮ ᱥᱮᱬᱟ ᱥᱮᱬᱟ, ᱚᱱᱟ ᱫᱚ ᱯᱟᱯᱟ ᱜᱚᱡᱟ ᱜᱮ ᱦᱟᱛᱟᱣ ᱫᱟᱲᱮᱭᱟᱜᱼᱟ᱾ ᱛᱚ ᱱᱚᱜᱼᱚᱭ ᱱᱚᱰᱮᱱᱟᱜ ᱵᱟᱡᱟᱨ ᱠᱚ, ᱟᱹᱰᱤ ᱫᱤᱱ ᱯᱚᱨᱮ ᱵᱟᱡᱟᱨ ᱦᱮᱡ ᱦᱩᱭ ᱠᱟᱱᱟ, ᱟᱹᱰᱤ ᱵᱮᱥ ᱵᱩᱡᱷᱟᱹᱜ ᱠᱟᱱᱟ᱾ ᱱᱚᱣᱟ ᱟᱞᱮ ᱡᱚᱠᱷᱚᱱ ᱥᱴᱩᱰᱮᱱᱴᱥ ᱞᱮ ᱛᱟᱦᱮᱸ ᱠᱟᱱᱟ, ᱱᱚᱣᱟ ᱟᱹᱰᱤ ᱥᱚᱫᱚᱨ ᱵᱟᱡᱟᱨ, ᱱᱚᱰᱮ ᱦᱮᱡ ᱞᱮᱱᱠᱷᱟᱱ ᱫᱚ ᱟᱹᱰᱤ ᱨᱟᱹᱥᱠᱟᱹ ᱵᱩᱡᱷᱟᱹᱜᱼᱟ, ᱟᱹᱰᱤ ᱢᱟᱨᱟᱝ ᱵᱟᱡᱟᱨ ᱞᱮ ᱢᱚᱱᱮ ᱛᱟᱦᱮᱸᱫ᱾ ᱟᱹᱰᱤ ᱢᱟᱨᱟᱝ ᱵᱟᱡᱟᱨ᱾ ᱛᱚ ᱱᱚᱜᱼᱚᱭ ᱯᱮᱲᱟ ᱞᱟᱹᱜᱤᱫ ᱞᱟᱹᱰᱩ᱾ ᱱᱚᱰᱮ ᱫᱚ ᱢᱤᱫᱴᱮᱱ ᱡᱤᱱᱤᱥ ᱤᱧ ᱠᱩᱥᱤᱭᱟᱜᱼᱟ ᱠᱤ ᱟᱞᱮ ᱚᱱᱛᱮ ᱫᱚ ᱯᱞᱟᱥᱴᱤᱠ ᱧᱟᱢᱚᱜᱼᱟ, ᱢᱮᱱᱠᱷᱟᱱ ᱦᱳᱣᱟᱭᱤᱴ ᱠᱟᱞᱟᱨ, ᱱᱚᱰᱮ ᱫᱚ ᱜᱨᱤᱱ ᱠᱟᱞᱟᱨ, ᱟᱹᱰᱤ ᱪᱚᱨᱚᱠ ᱤᱧ ᱧᱮᱞᱮᱜᱼᱟ᱾ ᱱᱚᱰᱮ ᱟᱹᱰᱤ ᱪᱚᱨᱚᱠ ᱦᱩᱭᱩᱜᱼᱟ, ᱚᱱᱟ ᱠᱷᱟᱹᱛᱤᱨ ᱟᱹᱰᱤ ᱵᱮᱥ ᱵᱩᱡᱷᱟᱹᱜ ᱠᱟᱱᱟ, ᱪᱟᱞᱟᱜ ᱜᱮ ᱵᱟᱝ ᱥᱟᱱᱟ ᱠᱟᱱᱟ᱾ ᱟᱨᱮ ᱵᱟᱵᱟ᱾ ᱫᱮᱠᱷᱟᱣ ᱞᱮᱜᱮ ᱱᱚᱣᱟ ᱜᱚᱡᱟ᱾ ᱛᱚ ᱱᱚᱣᱟ ᱯᱮ ᱧᱮᱞ ᱫᱟᱲᱮᱭᱟᱜ ᱠᱟᱱᱟ ᱛᱤᱱ ᱢᱟᱨᱟᱝ ᱥᱟᱭᱤᱡᱽ᱾ ᱢᱟᱨᱟᱝ᱾ ᱵᱟᱝ ᱵᱩᱡᱷᱟᱹᱜ ᱠᱟᱱᱟ᱾ ᱟᱹᱰᱤ ᱠᱨᱟᱧᱪᱤ ᱠᱨᱟᱧᱪᱤ᱾ ᱱᱚᱰᱮ ᱢᱤᱫᱴᱮᱱ ᱜᱟᱛᱮ ᱧᱟᱢ ᱠᱮᱫᱮᱭᱟᱭ, ᱟᱡᱤᱡ ᱦᱳᱥᱴᱮᱞ ᱨᱤᱱᱤᱡ᱾ ᱯᱟᱲᱦᱟᱜ ᱫᱚ ᱫᱩᱱᱤᱭᱟᱹ ᱨᱮᱜᱮ ᱛᱚ ᱵᱟᱝ? ᱵᱟᱝ, ᱟᱡ ᱜᱮ ᱪᱟ ᱧᱩᱭ ᱞᱟᱹᱭᱮᱜᱼᱟ᱾ ᱟᱫᱚ ᱪᱟ ᱠᱚ ᱧᱩ ᱦᱚᱪᱚ ᱞᱟᱹᱜᱤᱫ ᱯᱟᱯᱟ᱾ পরীক্ষা টরীক্ষা শেষ হলে একদম গান শুরু করলাম, বিশাল আনন্দ ফুর্তি হতো হোস্টেলে আর কি। মানে 1 ঘন্টা 1.5 ঘন্টা আমরা প্রত্যেক দিন আমরা মোটামুটি গান মানে ছিল আর কি। আবার কি মাস্টারের ভয় আছে? সন্তোষ মাস্টার ছিল। সন্তোষ বাবু ছিল সামনে। এ বাবা, তার যে লাঠি, যদি কোনো রকম পেয়ে গেছে, তাহলে তো হয়ে গেল। না, পরে তো আমার রিপোর্টও গেছিল, তারপর আমাকে ডেকেও ছিল, কিছু বলেনি, বলছে, জানে তো, সন্তোষবাবু বুঝতে পেরে গেছে, মানে, কোন ছেলে কীরকম, কোন জায়গায় মানে যেতে পারে, কি করতে পারে। না, বেনি কল্যাণী নয়, ও ইয়েতে ছিল, আমাদের লোধাশুলির এই সাইডে, লোধাশুলি। বলাই মাস্টারের তো ভাগ্নে নাকি, ভাগ্নে নাকি, মারা গেছে। ᱛᱚ ᱱᱤᱛᱚᱜ ᱫᱚ ᱟᱞᱮ ᱥᱮᱴᱮᱨ ᱟᱠᱟᱱᱟᱞᱮ ᱟᱨ ᱟᱹᱭᱩᱵ ᱟᱠᱟᱱᱟ, ᱛᱤᱱᱟᱹᱜ ᱜᱟᱱ ᱵᱟᱡᱟᱜ ᱠᱟᱱᱟ? 7ᱴᱟ ᱜᱟᱱ᱾ 7:30᱾ 7:30᱾ ᱟᱫᱚ ᱱᱤᱛᱚᱜ ᱟᱹᱨᱩᱵ ᱯᱷᱟᱨᱪᱟᱭᱮᱱᱟᱞᱮ, ᱟᱫᱚ ᱱᱤᱛᱚᱜ ᱫᱩᱲᱩᱵ ᱠᱟᱱᱟᱞᱮ ᱵᱟᱨᱦᱮ ᱨᱮ, ᱟᱹᱰᱤ ᱵᱮᱥ ᱵᱩᱡᱷᱟᱹᱜ ᱠᱟᱱᱟ᱾ ᱚᱠᱟ ᱨᱮᱵᱚ ᱥᱮᱴᱮᱨ ᱟᱠᱟᱱᱟ, ᱯᱟᱯᱟᱭ ᱞᱟᱹᱭᱟ ᱥᱮ? ᱟᱞᱮ ᱞᱮ ᱥᱮᱴᱮᱨ ᱟᱠᱟᱱᱟ ᱢᱟᱢᱚ ᱚᱲᱟᱜ᱾ ᱚ, ᱯᱟᱹᱭᱠᱟᱹ᱾ ᱟᱫᱚ ᱟᱹᱭᱩᱵ ᱟᱠᱟᱱᱟᱞᱮ, ᱧᱩᱛ ᱜᱮ ᱧᱮᱞᱚᱜ ᱠᱟᱱᱟ ᱯᱟᱞᱮ᱾ ᱵᱟᱝ᱾ ᱧᱩᱛ ᱞᱮᱠᱟ ᱧᱮᱞᱚᱜ ᱠᱟᱱᱟ᱾ ᱟᱨ ᱱᱩᱭ ᱵᱷᱟᱭ᱾ ᱪᱮᱫ ᱮ ᱪᱤᱠᱟᱹᱭᱮᱫᱼᱟ? ᱢᱳᱵᱟᱭᱤᱞ ᱨᱮ ᱤᱧᱟᱹᱜ ᱵᱷᱤᱰᱤᱭᱳ ᱠᱚ ᱧᱮᱞᱮᱫᱼᱟ᱾